ᱳᱰᱤᱥᱟ ᱯᱚᱱᱚᱛ ᱠᱮᱣᱡᱷᱚᱨ ᱡᱤᱞᱟᱹ ᱨᱮᱭᱟᱜ ᱜᱷᱚᱴᱚᱝᱜᱟ ᱟᱰᱮᱯᱟᱥᱮ ᱠᱩᱥᱱᱩᱯᱩᱨ ᱨᱮ ᱢᱤᱫ ᱠᱟᱨ ᱫᱟᱨᱮ ᱨᱮ ᱛᱟᱹᱯᱤᱧ ᱛᱮ ᱢᱤᱫ ᱦᱚᱲ ᱠᱤᱱ ᱵᱚᱸᱜᱟ ᱟᱠᱟᱱᱟ᱾ ᱜᱷᱚᱴᱚᱱ ᱠᱷᱚᱱ ᱵᱟᱰᱟᱭ ᱟᱠᱟᱱᱟ ᱵᱟᱝᱢᱟ ᱠᱩᱥᱱᱩᱯᱩᱨ ᱟᱹᱛᱩ ᱜᱨᱟᱢ ᱥᱚᱲᱚᱠ ᱥᱩᱨ ᱨᱮ ᱠᱟᱨ ᱜᱟᱹᱰᱤ ᱱᱚᱢᱵᱚᱨ OD 02 R 5420 ᱜᱟᱹᱰᱤ ᱫᱚ ᱫᱟᱨᱮ ᱥᱟᱶ ᱛᱟᱹᱯᱤᱧ ᱟᱹᱰᱤ ᱛᱮᱫ ᱜᱮ ᱨᱟᱹᱯᱩᱫ ᱟᱠᱟᱱᱟ᱾ ᱠᱟᱨ ᱜᱟᱹᱰᱤ ᱟᱡᱟᱜ ᱫᱟᱹᱲ ᱨᱮᱭᱟᱜ ᱥᱤᱢᱟᱹ ᱵᱟᱝ ᱮ ᱟᱠᱚᱴ ᱫᱟᱲᱮᱭᱟᱜ ᱛᱮ ᱜᱟᱹᱰᱤ ᱫᱚ ᱟᱹᱰᱤ ᱡᱳᱨ ᱛᱮ ᱥᱚᱲᱚᱠ ᱫᱷᱟᱨᱮ ᱛᱟᱦᱮᱸ ᱠᱟᱱ ᱢᱤᱫ ᱫᱟᱨᱮ ᱨᱮ ᱛᱟᱹᱯᱤᱧ ᱮᱱᱟ, ᱡᱟᱦᱟᱸ ᱫᱟᱨᱟᱭ ᱛᱮ ᱠᱟᱨ ᱜᱟᱹᱰᱤ ᱫᱚ ᱟᱹᱰᱤ ᱥᱚᱠᱛᱚ ᱜᱮ ᱨᱟᱹᱯᱩᱫ ᱪᱩᱨᱢᱟᱨ ᱟᱠᱟᱱᱟ᱾ ᱜᱷᱚᱴᱚᱱ ᱴᱷᱟᱶ ᱠᱷᱚᱱ ᱜᱟᱹᱰᱤ ᱞᱟᱹᱣᱲᱤᱭᱟᱹ ᱰᱨᱟᱭᱵᱷᱟᱨ ᱛᱤᱠᱤᱱ ᱫᱚ ᱩᱥᱟᱹᱨᱟ ᱜᱮ ᱟᱢᱵᱩᱞᱟᱱᱥ ᱜᱚᱲᱚ ᱛᱮ ᱦᱟᱥᱯᱟᱛᱟᱞ ᱛᱮᱠᱚ ᱥᱮᱴᱮᱨ ᱞᱮᱫ ᱠᱤᱱ ᱜᱮᱭᱟ, ᱢᱮᱱᱠᱷᱟᱱ ᱰᱨᱟᱭᱵᱷᱟᱨ ᱠᱤᱱ ᱛᱟᱞᱟᱨᱮ ᱡᱤᱣᱤ ᱵᱟᱹᱛᱤ ᱫᱚ ᱤᱬᱤᱡ ᱟᱠᱟᱱᱟ ᱢᱮᱱᱛᱮ ᱰᱟᱠᱛᱚᱨ ᱜᱚᱢᱠᱮ ᱛᱤᱠᱤᱱ ᱠᱤᱱ ᱞᱟᱹᱭ ᱵᱩᱴᱟᱹ ᱞᱮᱫᱼᱟ᱾ ᱜᱟᱹᱰᱤ ᱞᱟᱹᱣᱲᱤᱭᱟᱹ ᱰᱨᱟᱭᱵᱷᱟᱨ ᱫᱚ ᱚᱱᱟ ᱥᱩᱨ ᱨᱤᱱᱤᱡ ᱧᱩᱛᱩᱢᱟᱱ ᱵᱤᱡᱮᱰᱤ ᱱᱮᱛᱟ ᱵᱤᱠᱨᱚᱢ ᱠᱮᱥᱚᱨᱤ ᱡᱮᱱᱟ ᱛᱤᱠᱤᱱᱤᱡ ᱥᱟᱫᱮᱨ ᱢᱟᱨᱟᱝ ᱦᱚᱯᱚᱱ ᱚᱢᱲᱟᱱ ᱚᱝᱥᱩᱢᱟᱱ ᱡᱮᱱᱟ ᱛᱤᱠᱤᱱ ᱠᱟᱱᱟ ᱠᱤᱱ ᱢᱮᱱᱛᱮ ᱵᱟᱰᱟᱭ ᱟᱠᱟᱱᱟ᱾ ᱫᱟᱨᱮ ᱥᱟᱶ ᱠᱟᱨ ᱛᱟᱹᱯᱤᱧ ᱜᱷᱚᱴᱚᱱ ᱛᱮ ᱟᱹᱠᱤᱱᱟᱜ ᱡᱤᱣᱤ ᱵᱟᱹᱛᱤ ᱡᱟᱭᱡᱩᱜᱽ ᱞᱟᱹᱜᱤᱫ ᱛᱮ ᱱᱚᱣᱟ ᱫᱷᱟᱹᱨᱛᱤᱯᱩᱨᱤ ᱠᱷᱚᱱ ᱤᱬᱤᱡ ᱛᱮ ᱟᱰᱮᱯᱟᱥᱮ ᱨᱮ ᱦᱚᱲ ᱦᱚᱯᱚᱱ ᱠᱚᱣᱟᱜ ᱢᱮᱫ ᱠᱷᱚᱱ ᱡᱟᱹᱯᱤᱫ ᱮ ᱟᱫ ᱟᱠᱟᱫ ᱥᱟᱶ ᱥᱟᱱᱟᱢ ᱠᱚ ᱛᱟᱞᱟᱨᱮ ᱟᱹᱰᱤ ᱫᱩᱠ ᱟᱨ ᱵᱷᱟᱵᱽᱱᱟ ᱥᱟᱨᱥᱟᱣ ᱠᱟᱱᱟ᱾ ବାସ୍, ବାସ୍, ବାସ୍। ଆରାମ ସେ। ଆରାମ ସେ, ଆରାମ ସେ। ଆରାମ ସେ, ଆରାମ ସେ। ᱠᱮᱣᱡᱷᱚᱨ ᱡᱤᱞᱟ ᱠᱷᱚᱱ ᱨᱟᱢᱮᱥᱮᱱ ᱢᱩᱱᱰᱟ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾